ᱥᱟᱱᱟᱢ ᱜᱟᱛᱮ ᱠᱚ ᱡᱚᱦᱟᱨ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱢᱤᱫᱴᱮᱱ ᱚᱱᱠᱟᱱ ᱜᱷᱚᱴᱱᱟ ᱵᱟᱵᱚᱫ ᱛᱮᱧ ᱟᱸᱡᱚᱢ ᱯᱮᱭᱟ, ᱡᱮ ᱚᱱᱟ ᱟᱸᱡᱚᱢ ᱠᱟᱛᱮ ᱟᱯᱮ ᱦᱚᱲᱢᱚ ᱥᱤᱦᱟᱹᱨ ᱩᱛᱟᱹᱨᱚᱜ ᱛᱟᱯᱮᱭᱟ, ᱦᱚᱲᱢᱚ ᱨᱮᱱᱟᱜ ᱩᱵ ᱛᱤᱸᱜᱩ ᱩᱛᱟᱹᱨᱚᱜ ᱛᱟᱯᱮᱭᱟ᱾ ᱜᱟᱛᱮ ᱠᱚ, ᱚᱱᱠᱟᱱ ᱜᱷᱚᱴᱱᱟ ᱡᱟᱦᱟᱸ ᱨᱮ ᱢᱤᱫᱴᱮᱱ ᱥᱟᱱᱛᱟᱞ ᱠᱚᱲᱟ ᱜᱤᱫᱽᱨᱟᱹ ᱟᱡ ᱨᱮᱱ ᱜᱟᱨᱞᱯᱷᱨᱮᱱᱰ ᱪᱷᱩᱨᱤ ᱛᱮ ᱨᱮᱛᱟ ᱜᱚᱡ ᱠᱮᱫᱮᱭᱟ ᱟᱨ ᱥᱟᱶᱛᱮ ᱟᱡ ᱦᱚᱸ ᱯᱷᱟᱹᱥᱤ ᱠᱟᱛᱮ ᱜᱚᱡ ᱮᱱᱟᱭ᱾ ᱦᱳᱭ ᱜᱟᱛᱮ ᱠᱚ᱾ हेलो, सब कोई सुनिएगा, हम ज्योतिका हेम्ब्रम जो कि तिरेडी गांव की है, उसका हम ये रहा चाकू, कि 9 साल तक रिलेशन में थे और वो हमको धोखा दे रही थी, जो कि पोटका थाना प्रभारी मनोज कुमार मुर्मू ने उसके साथ में संबंध बनाया कि और मैं अभी करने वाला हूँ। ᱛᱚᱵᱮ ᱜᱟᱛᱮ ᱠᱚ, ᱱᱚᱣᱟ ᱜᱷᱚᱴᱱᱟ ᱫᱚ ᱠᱟᱱᱟ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱮᱞᱟ ᱨᱮᱱᱟᱜ ᱯᱚᱴᱠᱟ ᱛᱷᱟᱱᱟ ᱚᱱᱛᱚᱨᱜᱚᱛ ᱚᱱᱟ ᱢᱤᱫᱴᱮᱱ ᱟᱛᱳ ᱨᱮᱱᱟᱜ ᱠᱟᱱᱟ, ᱡᱟᱦᱟᱸ ᱨᱮᱫᱚ ᱢᱤᱫᱴᱮᱱ ᱥᱟᱱᱛᱟᱞ ᱠᱩᱲᱤ ᱜᱤᱫᱽᱨᱟᱹ ᱡᱟᱦᱟᱸᱭ ᱫᱚ ᱛᱟᱦᱮᱸ ᱠᱟᱱᱟᱭ ᱡᱳᱛᱤᱠᱟ ᱦᱮᱢᱵᱨᱚᱢ ᱠᱚ ᱞᱟᱹᱭᱮ ᱠᱟᱱᱟ, ᱩᱱᱤ ᱪੌᱠᱤᱫᱟᱨ ᱨᱮ ᱠᱟᱹᱢᱤᱭᱮᱫ ᱠᱟᱱ ᱛᱟᱦᱮᱱᱟᱭ, ᱯᱩᱞᱤᱥ ᱨᱮ ᱠᱟᱹᱢᱤᱭᱮᱫ ᱠᱟᱱ ᱛᱟᱦᱮᱱᱟᱭ ᱪੌᱠᱤᱫᱟᱨ ᱯᱚᱫᱽ ᱨᱮ᱾ ᱟᱨ ᱩᱱᱤ ᱠᱩᱲᱤ ᱜᱤᱫᱽᱨᱟᱹ ᱥᱚᱢᱵᱚᱱᱫᱷ ᱢᱤᱫᱴᱮᱱ ᱠᱚᱲᱟ ᱜᱤᱫᱽᱨᱟᱹ ᱥᱟᱶᱛᱮ ᱛᱟᱦᱮᱸ ᱠᱟᱱᱟ, ᱡᱟᱦᱟᱸ ᱫᱚ ᱜᱚᱱᱮᱥ ᱢᱟᱹᱡᱷᱤ, ᱡᱟᱦᱟᱸᱭ ᱫᱚ ᱩᱨᱯ ᱡᱚᱱ ᱠᱤᱥᱠᱩ ᱧᱩᱛᱩᱢᱟᱱᱤᱡ ᱠᱚᱲᱟ ᱜᱤᱫᱽᱨᱟᱹ ᱛᱟᱦᱮᱸ ᱠᱟᱱᱟ᱾ ᱩᱱᱠᱤᱱᱟᱜ ᱨᱤᱞᱮᱥᱚᱱ ᱛᱟᱦᱮᱸ ᱠᱟᱱ ᱛᱟᱹᱠᱤᱱᱟ, ᱟᱨ ᱨᱤᱞᱮᱥᱚᱱ ᱩᱱᱠᱤᱱᱟᱜ ᱟᱹᱰᱤ ᱫᱤᱱ ᱠᱷᱚᱱ ᱛᱟᱦᱮᱸ ᱠᱟᱱᱟ, ᱡᱟᱦᱟᱸ ᱞᱮᱠᱟᱛᱮ ᱩᱱᱤ ᱡᱚᱱ ᱠᱤᱥᱠᱩ ᱢᱤᱫᱴᱮᱱ ᱵᱷᱤᱰᱤᱭᱳᱭ ᱨᱤᱞᱤᱡᱮᱫ ᱠᱟᱱᱟᱭ ᱜᱚᱡᱚᱜ ᱢᱟᱲᱟᱝ ᱨᱮ, ᱠᱤ ᱡᱚᱠᱷᱚᱱ ᱩᱱᱤ ᱨᱮᱛᱟ ᱜᱚᱡ ᱠᱮᱫᱮᱭᱟ, ᱚᱱᱟ ᱛᱟᱭᱚᱢ ᱩᱱᱤ ᱡᱚᱠᱷᱚᱱ ᱥᱩᱥᱟᱭᱤᱰ ᱞᱟᱹᱜᱤᱫ ᱪᱟᱞᱟᱜ ᱠᱟᱱ ᱛᱟᱦᱮᱱᱟ, ᱩᱱ ᱚᱠᱛᱚ ᱢᱤᱫᱴᱮᱱ ᱵᱷᱤᱰᱤᱭᱳᱭ ᱵᱮᱱᱟᱣᱮᱫ ᱠᱟᱱᱟᱭ᱾ ᱚᱱᱟᱨᱮ ᱞᱟᱹᱭᱮᱫ ᱠᱟᱱᱟ ᱠᱤ 9 ᱥᱟᱞ ᱠᱷᱚᱱ ᱩᱱᱠᱤᱱᱟᱜ ᱥᱟᱹᱜᱟᱹᱭ ᱛᱟᱦᱮᱸ ᱠᱟᱱ ᱛᱟᱹᱠᱤᱱᱟ, ᱢᱮᱱᱠᱷᱟᱱ ᱚᱱᱟ ᱛᱟᱞᱟᱨᱮ ᱢᱤᱫᱴᱮᱱ ᱱᱚᱝᱠᱟᱱ ᱮᱴᱠᱮᱴᱚᱬᱮ ᱦᱮᱡ ᱮᱱᱟ ᱩᱱᱠᱤᱱ ᱛᱟᱞᱟᱨᱮ, ᱡᱮ ᱚᱱᱟ ᱯᱚᱴᱠᱟ ᱛᱷᱟᱱᱟ ᱪᱷᱮᱛᱨᱚ ᱨᱮᱱ ᱡᱟᱦᱟᱸᱭ, ᱯᱚᱴᱠᱟ ᱛᱷᱟᱱᱟ ᱨᱮᱱ ᱡᱟᱦᱟᱸᱭ ᱛᱷᱟᱱᱟ ᱯᱨᱚᱵᱷᱟᱨᱤ ᱛᱟᱦᱮᱸ ᱠᱟᱱᱟᱭ, ᱢᱚᱱᱳᱡᱽ ᱠᱩᱢᱟᱨ ᱢᱩᱨᱢᱩ, ᱩᱱᱤ ᱥᱟᱶᱛᱮ ᱩᱱᱤ ᱡᱳᱛᱤᱠᱟ ᱦᱮᱢᱵᱨᱚᱢᱟᱜ ᱥᱟᱹᱜᱟᱹᱭ, ᱚᱵᱳᱭᱫᱷ ᱥᱟᱹᱜᱟᱹᱭ ᱡᱟᱦᱟᱸ ᱫᱚᱵᱚᱱ ᱢᱮᱱ ᱫᱟᱲᱮᱭᱟᱜᱼᱟ, ᱩᱱᱠᱤᱱᱟᱜ ᱥᱟᱹᱜᱟᱹᱭ ᱛᱟᱦᱮᱸ ᱠᱟᱱ ᱛᱟᱹᱠᱤᱱᱟ᱾ ᱱᱚᱣᱟ ᱵᱟᱨᱮᱛᱮ ᱡᱚᱱ ᱠᱤᱥᱠᱩ, ᱡᱟᱦᱟᱸᱭ ᱫᱚ ᱜᱚᱱᱮᱥ ᱢᱟᱹᱡᱷᱤ, ᱵᱟᱲᱟᱭ ᱧᱟᱢ ᱠᱮᱫᱟ ᱩᱱᱠᱤᱱᱟᱜ ᱥᱟᱹᱜᱟᱹᱭ ᱵᱟᱨᱮᱛᱮ, ᱵᱟᱝᱢᱟ ᱠᱤ ᱱᱩᱭᱟᱜ ᱥᱟᱹᱜᱟᱹᱭ, ᱡᱳᱛᱤᱠᱟ ᱦᱮᱢᱵᱨᱚᱢᱟᱜ ᱥᱟᱹᱜᱟᱹᱭ ᱢᱤᱫᱴᱮᱱ ᱠᱚᱲᱟ ᱜᱤᱫᱽᱨᱟᱹ ᱥᱟᱶᱛᱮ ᱦᱩᱭᱩᱜ ᱠᱟᱱ ᱛᱟᱭᱟ, ᱡᱟᱦᱟᱸᱭ ᱫᱚ ᱚᱱᱟ ᱯᱚᱴᱠᱟ ᱛᱷᱟᱱᱟ ᱨᱮᱱ ᱯᱨᱚᱵᱷᱟᱨᱤ ᱠᱟᱱᱟᱭ ᱢᱚᱱᱳᱡᱽ ᱠᱩᱢᱟᱨ ᱢᱩᱨᱢᱩ ᱥᱟᱶᱛᱮ᱾ ᱟᱨ ᱚᱱᱟ ᱮᱫᱽᱨᱮ ᱛᱮᱜᱮ ᱩᱱᱤ 9 ᱥᱟᱞ ᱨᱮᱱᱟᱜ ᱥᱟᱹᱜᱟᱹᱭ ᱛᱟᱞᱟᱨᱮ ᱧᱮᱞ ᱧᱟᱢ ᱠᱮᱜᱼᱟᱭ ᱢᱤᱫᱴᱮᱱ ᱛᱤᱥᱨᱟ ᱟᱫᱢᱤ ᱵᱚᱞᱚᱭᱮᱱᱟᱭ᱾ ᱟᱨ ᱚᱱᱟ ᱠᱷᱟᱹᱛᱤᱨ ᱛᱮ ᱡᱳᱛᱤᱠᱟ ᱦᱮᱢᱵᱨᱚᱢ ᱡᱮ ᱩᱱᱤ ᱫᱷᱳᱠᱟᱭ ᱮᱢᱟᱭ ᱠᱟᱱᱟᱭ, ᱚᱱᱟ ᱮᱫᱽᱨᱮ ᱛᱮ ᱩᱱᱤ ᱢᱤᱫᱴᱮᱱ ᱪᱷᱩᱨᱤ ᱧᱟᱢ ᱠᱮᱜᱼᱟᱭ᱾ ᱟᱨ ᱪᱷᱩᱨᱤ ᱟᱹᱰᱤ ᱞᱟᱥᱮᱨ ᱪᱷᱩᱨᱤ, ᱟᱹᱰᱤ ᱫᱷᱟᱨᱫᱟᱨ ᱪᱷᱩᱨᱤ ᱞᱟᱹᱭᱛᱮ ᱩᱱᱤ ᱚᱱᱟ ᱛᱷᱟᱱᱟ ᱠᱷᱚᱱᱟᱜ 1 ᱠᱤᱞᱳᱢᱤᱴᱟᱨ ᱟᱱᱰᱟᱨ ᱨᱮᱜᱮ, ᱚᱱᱟ ᱥᱟᱺᱜᱤᱧ ᱨᱮᱜᱮ ᱩᱱᱤ ᱠᱩᱲᱤ ᱜᱤᱫᱽᱨᱟᱹ ᱡᱟᱦᱟᱸᱭ ᱫᱚ ᱡᱳᱛᱤᱠᱟ ᱦᱮᱢᱵᱨᱚᱢ ᱮᱠᱫᱚᱢ ᱪᱷᱩᱨᱤ ᱛᱮ ᱨᱮᱛᱟ ᱠᱟᱛᱮ ᱜᱚᱡ ᱠᱮᱫᱮᱭᱟ᱾ ᱟᱨ ᱜᱚᱡ ᱠᱟᱛᱮ ᱠᱷᱩᱫ ᱢᱤᱫᱴᱮᱱ ᱵᱷᱤᱰᱤᱭᱳ ᱵᱮᱱᱟᱣᱮᱫ ᱠᱟᱱᱟᱭ, ᱵᱟᱝᱢᱟ ᱠᱤ ᱱᱤᱛᱚᱜ ᱫᱚᱧ ᱪᱟᱞᱟᱜ ᱠᱟᱱᱟ, ᱱᱚᱜᱼᱚᱭ ᱪᱷᱩᱨᱤ ᱩᱫᱩᱜ ᱮᱫ ᱠᱟᱱᱟᱭ, ᱧᱮᱞ ᱫᱟᱲᱮᱭᱟᱜ ᱠᱟᱱᱟ ᱯᱮ ᱵᱷᱤᱰᱤᱭᱳ ᱨᱮ, ᱪᱷᱩᱨᱤ ᱩᱫᱩᱜ ᱮᱫ ᱠᱟᱱᱟᱭ ᱟᱨ ᱢᱮᱱᱮᱫ ᱠᱟᱱᱟᱭ ᱡᱮ ᱠᱤ ᱱᱤᱛ ᱫᱚ ᱤᱧ ᱤᱧᱨᱮᱱ ᱜᱟᱨᱞᱯᱷᱨᱮᱱᱰ ᱤᱧ ᱨᱮᱛᱟ ᱜᱚᱡ ᱠᱟᱫᱮᱭᱟ, ᱪᱮᱫᱟᱜ ᱥᱮ ᱩᱱᱤᱭᱟᱜ ᱥᱟᱹᱜᱟᱹᱭ ᱢᱤᱫᱴᱮᱱ ᱡᱟᱦᱟᱸ ᱛᱷᱟᱱᱟ ᱯᱨᱚᱵᱷᱟᱨᱤ ᱠᱟᱱᱟᱭ ᱢᱚᱱᱳᱡᱽ ᱠᱩᱢᱟᱨ ᱢᱩᱨᱢᱩ ᱥᱟᱶᱛᱮ ᱢᱮᱱᱟᱜ ᱛᱟᱭᱟ, ᱟᱨ ᱚᱱᱟ ᱮᱫᱽᱨᱮ ᱛᱮᱜᱮ ᱤᱧ ᱫᱚᱧ ᱨᱟᱹᱜᱤ ᱠᱟᱱᱟ ᱟᱨ ᱚᱱᱟᱛᱮ ᱩᱱᱤᱧ ᱜᱚᱡ ᱠᱮᱫᱮᱭᱟ ᱟᱨ ᱤᱧ ᱦᱚᱸ ᱱᱤᱛᱤᱧ ᱜᱚᱡᱚᱜ ᱠᱟᱱᱟ, ᱚᱠᱛᱚ ᱟᱹᱰᱤ ᱠᱚᱢ ᱜᱮᱭᱟ᱾ ᱟᱨ ᱱᱚᱣᱟ ᱢᱩᱪᱟᱹᱫ ᱨᱮ ᱱᱚᱣᱟ ᱦᱚᱸᱭ ᱢᱮᱱᱮᱫ ᱠᱟᱱᱟᱭ ᱵᱟᱝᱢᱟ ᱠᱤ ᱡᱮᱢᱚᱱ ᱱᱚᱣᱟ ᱵᱷᱤᱰᱤᱭᱳ ᱯᱮ ᱧᱮᱞᱮᱫ ᱠᱟᱱᱟ, ᱚᱱᱟ ᱯᱚᱨᱮ ᱤᱧ ᱨᱮᱱ ᱟᱭᱳ ᱵᱟᱵᱟ ᱥᱮ ᱤᱧ ᱨᱮᱱ ᱯᱚᱨᱤᱵᱟᱨ ᱠᱚ ᱡᱟᱦᱟᱸᱭᱟᱜ ᱫᱤᱠᱠᱟᱛ ᱡᱮᱢᱚᱱ ᱵᱟᱝ ᱦᱩᱭᱩᱜ, ᱱᱚᱜᱼᱚ ᱱᱤᱝᱠᱟᱹ ᱢᱮᱱᱮᱫ ᱠᱟᱱᱟᱭ᱾ ᱛᱚᱵᱮ ᱜᱟᱛᱮ ᱠᱚ, ᱥᱟᱹᱨᱤᱜᱮ ᱱᱚᱣᱟ ᱜᱷᱚᱴᱱᱟ ᱟᱸᱡᱚᱢ ᱠᱟᱛᱮ ᱟᱹᱰᱤ ᱜᱮ ᱦᱟᱦᱟᱲᱟ ᱵᱩᱡᱩᱜ ᱠᱟᱱᱟ, ᱥᱟᱶᱛᱮ ᱟᱹᱰᱤ ᱜᱮ ᱫᱟᱨᱫᱽᱱᱟᱠ ᱜᱷᱚᱴᱱᱟ ᱵᱚᱱ ᱢᱮᱱ ᱫᱟᱲᱮᱭᱟᱜᱼᱟ᱾ ᱟᱸᱡᱚᱢ ᱠᱟᱛᱮ ᱥᱟᱹᱨᱤᱜᱮ ᱦᱚᱲᱢᱚ ᱨᱮᱱᱟᱜ ᱩᱵ ᱠᱚ ᱛᱤᱸᱜᱩ ᱩᱛᱟᱹᱨᱚᱜ ᱠᱟᱱᱟ, ᱵᱟᱝᱢᱟ ᱚᱱᱠᱟᱱ ᱜᱷᱚᱴᱱᱟ ᱡᱟᱦᱟᱸ ᱨᱮ ᱢᱤᱫᱴᱮᱱ ᱦᱚᱲ ᱢᱟᱭ ᱜᱚᱡᱮ ᱠᱟᱱ ᱜᱮ, ᱥᱟᱶᱛᱮ ᱟᱡ ᱦᱚᱸᱭ ᱜᱚᱡᱚᱜ ᱠᱟᱱᱟ᱾ ᱟᱨ ᱚᱱᱟ ᱦᱚᱸ ᱚᱱᱟ ᱟᱹᱫᱤᱨ ᱛᱮ ᱡᱮ ᱠᱤ ᱩᱱᱤ ᱠᱩᱲᱤ ᱦᱚᱯᱚᱱ ᱩᱱᱤ ᱫᱷᱳᱠᱟᱭ ᱮᱢᱟᱭ ᱠᱟᱱ ᱛᱟᱦᱮᱱᱟ, ᱪᱮᱫᱟᱜ ᱥᱮ ᱩᱱᱠᱤᱱᱟᱜ 9 ᱥᱟᱞ ᱠᱷᱚᱱ ᱥᱟᱹᱜᱟᱹᱭ ᱛᱟᱦᱮᱸ ᱠᱟᱱ ᱛᱟᱹᱠᱤᱱᱟ᱾ ᱚᱱᱟ ᱮᱫᱽᱨᱮ ᱛᱮᱜᱮ ᱩᱱᱤ ᱜᱚᱡ ᱠᱟᱱᱟᱭ᱾ ᱢᱮᱱᱠᱷᱟᱱ ᱜᱟᱛᱮ ᱠᱚ, ᱱᱚᱣᱟ ᱨᱮ ᱩᱱᱤ ᱠᱚᱲᱟ ᱜᱤᱫᱽᱨᱟᱹᱣᱟᱜ ᱵᱚᱭᱟᱱ ᱢᱟᱵᱚᱱ ᱧᱮᱞ ᱠᱮᱫ ᱜᱮ ᱦᱟᱸᱜ, ᱱᱩᱭ ᱡᱟᱦᱟᱸᱭ ᱟᱡ ᱵᱷᱤᱰᱤᱭᱳ ᱛᱟᱞᱟᱛᱮ ᱥᱚᱫᱚᱨ ᱠᱮᱜᱼᱟ᱾ ᱟᱨ ᱱᱤᱛᱚᱜ ᱱᱚᱣᱟ ᱠᱷᱚᱵᱚᱨ ᱯᱩᱨᱟᱹ ᱡᱷᱟᱲᱠᱷᱚᱸᱰ ᱯᱚᱱᱚᱛ ᱨᱮ ᱥᱮᱸᱜᱮᱞ ᱞᱮᱠᱟ ᱯᱟᱥᱱᱟᱜ ᱠᱟᱱᱟ᱾ ᱜᱟᱛᱮ ᱠᱚ, ᱟᱸᱡᱚᱢ ᱠᱟᱛᱮ ᱥᱟᱱᱟᱢ ᱦᱚᱲ ᱠᱚ ᱦᱟᱦᱟᱲᱟ ᱩᱛᱟᱹᱨᱚᱜ ᱠᱟᱱᱟ, ᱟᱹᱠᱷᱤᱨ ᱱᱚᱝᱠᱟᱱ ᱜᱷᱚᱴᱱᱟ ᱪᱤᱠᱟᱹᱛᱮ ᱜᱷᱟᱴᱟᱣ ᱫᱟᱲᱮᱭᱟᱜᱼᱟ ᱡᱮ ᱢᱤᱫᱴᱮᱱ ᱠᱷᱩᱫ ᱢᱟᱨᱰᱟᱨ ᱠᱟᱱᱟᱭ, ᱢᱟᱨᱰᱟᱨᱟᱨ ᱠᱟᱱᱟᱭ ᱟᱨ ᱥᱟᱶᱛᱮ ᱟᱡ ᱦᱚᱸ ᱜᱚᱡᱚᱜ ᱠᱟᱱᱟᱭ, ᱚᱱᱟ ᱦᱚᱸ ᱢᱤᱫᱴᱮᱱ ᱥᱟᱹᱜᱟᱹᱭ ᱮᱴᱟᱜ ᱥᱟᱶᱛᱮ ᱡᱚᱲᱟᱣᱮᱫ ᱠᱟᱱᱟᱭ᱾ ᱥᱟᱹᱨᱤᱜᱮ ᱩᱱᱠᱤᱱᱟᱜ ᱫᱩᱞᱟᱹᱲ ᱫᱚ ᱯᱟᱞᱮ ᱟᱹᱰᱤ ᱜᱮ ᱜᱟᱹᱦᱤᱨ ᱛᱟᱦᱮᱸ ᱠᱟᱱ ᱛᱟᱹᱠᱤᱱᱟ, ᱟᱨ ᱚᱱᱟ ᱤᱭᱟᱹ ᱛᱮᱜᱮ ᱩᱱᱤ ᱠᱩᱲᱤ ᱜᱤᱫᱽᱨᱟᱹ ᱡᱚᱠᱷᱚᱱ ᱫᱷᱳᱠᱟᱭ ᱮᱢᱟᱭ ᱠᱟᱱ ᱛᱟᱦᱮᱱᱟ, ᱱᱚᱣᱟ ᱵᱟᱭ ᱵᱟᱨᱫᱟᱥ ᱫᱟᱲᱮᱭᱟᱫᱟᱭ, ᱥᱟᱶᱛᱮ ᱩᱱᱤ ᱦᱚᱸ ᱜᱚᱡ ᱠᱮᱫᱮᱭᱟᱭ ᱠᱤ ᱢᱮᱨᱟ ᱱᱟᱦᱤ ᱛᱚ ᱠᱤᱥᱤ ᱠᱟ ᱱᱟᱦᱤ, ᱩᱱᱤ ᱦᱚᱸ ᱜᱚᱡ ᱠᱮᱫᱮᱭᱟ, ᱥᱟᱶᱛᱮ ᱟᱡ ᱦᱚᱸ ᱜᱚᱡ ᱛᱟᱞᱟᱭᱮᱱᱟᱭ᱾ ᱛᱚ ᱱᱚᱣᱟ ᱜᱷᱚᱴᱱᱟ ᱫᱚ ᱥᱟᱹᱨᱤᱜᱮ ᱜᱟᱛᱮ ᱠᱚ ᱟᱹᱰᱤ ᱜᱮ ᱫᱩᱠ ᱠᱟᱱᱟ᱾ ᱛᱚᱵᱮ ᱜᱟᱛᱮ ᱠᱚ, ᱱᱚᱣᱟ ᱜᱷᱚᱴᱱᱟ ᱢᱟ ᱜᱷᱟᱴᱟᱣᱮᱱ, ᱢᱮᱱᱠᱷᱟᱱ ᱱᱚᱣᱟ ᱜᱷᱚᱴᱱᱟ ᱛᱟᱭᱚᱢ ᱨᱮ ᱪᱮᱫ ᱪᱮᱫ ᱠᱟᱨᱚᱱ ᱠᱟᱱᱟ, ᱱᱚᱣᱟ ᱵᱟᱨᱮᱛᱮ ᱠᱟᱹᱴᱤᱡ ᱵᱚᱱ ᱪᱟᱨᱪᱟᱭᱟ᱾ ᱪᱮᱫᱟᱜ ᱥᱮ ᱱᱚᱣᱟ ᱜᱷᱚᱴᱱᱟ ᱟᱹᱠᱷᱤᱨ ᱜᱷᱟᱴᱟᱣᱮᱱᱟ ᱪᱤᱠᱟᱛᱮ, ᱪᱤᱠᱟᱛᱮ ᱦᱩᱭ ᱫᱟᱲᱮᱭᱟᱜᱼᱟ? ᱛᱚ ᱡᱟᱦᱟᱸ ᱞᱮᱠᱟᱛᱮ ᱩᱱᱤ ᱠᱚᱲᱟ ᱜᱤᱫᱽᱨᱟᱹ ᱵᱚᱭᱟᱱ ᱞᱮᱠᱟᱛᱮ ᱵᱚᱱ ᱧᱮᱞ ᱠᱮᱜᱼᱟ, ᱥᱟᱹᱨᱤᱜᱮ ᱩᱱᱤ ᱞᱟᱹᱭᱮᱫ ᱠᱟᱱᱟ ᱠᱤ ᱟᱹᱞᱤᱧᱟᱜ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱞᱤᱧᱟ 9 ᱥᱟᱞ ᱠᱷᱚᱱᱟᱜ᱾ 9 ᱥᱟᱞ ᱠᱷᱚᱱᱟᱜ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ, ᱟᱨ ᱯᱟᱞᱮ ᱟᱹᱰᱤ ᱵᱮᱥ ᱜᱮ ᱪᱟᱹᱞᱩᱜ ᱠᱟᱱ ᱛᱟᱦᱮᱱᱟ᱾ ᱚᱱᱟ ᱛᱟᱭᱚᱢ ᱱᱚᱣᱟ ᱦᱟᱸᱜ ᱛᱤᱱᱟᱹᱜ ᱥᱟᱹᱨᱤᱭᱟ, ᱛᱤᱱᱟᱹᱜ ᱵᱟᱹᱲᱤᱡᱼᱟ, ᱚᱱᱟ ᱫᱚ ᱦᱟᱸᱜ ᱠᱷᱟᱹᱞᱤᱭᱟ, ᱚᱱᱟ ᱫᱚ ᱦᱟᱸᱜ ᱵᱟᱵᱚᱱ ᱢᱮᱱ ᱦᱚᱪᱚ ᱫᱟᱲᱮᱭᱟᱜ ᱠᱟᱱᱟ, ᱪᱮᱫᱟᱜ ᱥᱮ ᱟᱭᱟᱜ ᱱᱚᱣᱟ ᱫᱚ ᱩᱱᱤ ᱠᱚᱲᱟ ᱜᱤᱫᱽᱨᱟᱹ ᱵᱚᱭᱟᱱ ᱞᱮᱠᱟ ᱛᱮᱵᱚᱱ ᱢᱮᱱᱫᱟ᱾ ᱢᱮᱱᱠᱷᱟᱱ ᱩᱱᱤ ᱡᱟᱦᱟᱸ ᱟᱜᱟᱨ ᱡᱩᱫᱤ ᱥᱟᱹᱦᱤ ᱢᱮᱱᱮᱫ ᱠᱟᱱᱟ ᱚᱱᱟ ᱦᱤᱥᱟᱹᱵ ᱛᱮᱫᱚ, ᱛᱚ ᱩᱱᱤ ᱠᱩᱲᱤ ᱜᱤᱫᱽᱨᱟᱹ ᱡᱚᱠᱷᱚᱱ ᱩᱱᱤ ᱱᱚᱠᱨᱤ ᱪᱟᱹᱠᱨᱤ ᱧᱟᱢ ᱠᱮᱜᱼᱟ, ᱟᱨ ᱵᱟᱱᱟᱨ ᱦᱩᱰᱤᱧ ᱩᱢᱮᱨ ᱨᱮᱱ ᱠᱟᱱᱟ ᱠᱤᱱ, ᱡᱟᱹᱥᱛᱤ ᱩᱢᱮᱨ ᱨᱮᱱ ᱫᱚ ᱵᱟᱝ ᱠᱟᱱᱟ ᱠᱤᱱ᱾ ᱠᱩᱲᱤ ᱜᱤᱫᱽᱨᱟᱹ 21 ᱵᱚᱪᱷᱚᱨ ᱠᱚ ᱞᱟᱹᱭᱮ ᱠᱟᱱᱟ ᱟᱨ ᱠᱚᱲᱟ ᱜᱤᱫᱽᱨᱟᱹ 22 ᱵᱚᱪᱷᱚᱨ ᱨᱮᱱ᱾ ᱢᱚᱛᱞᱚᱵ ᱠᱟᱹᱴᱤᱡ ᱠᱟᱹᱴᱤᱡ ᱠᱩᱲᱤ ᱜᱤᱫᱽᱨᱟᱹ, ᱱᱮᱦᱟᱜ ᱠᱩᱲᱤ ᱜᱤᱫᱽᱨᱟᱹ ᱦᱚᱸ ᱩᱱᱤ ᱪੌᱠᱤᱫᱟᱨ ᱨᱮ ᱱᱚᱠᱨᱤ ᱧᱟᱢ ᱠᱟᱫ ᱛᱟᱦᱮᱱᱟᱭ᱾ ᱵᱟᱲᱟᱭ ᱜᱮᱭᱟᱵᱚᱱ, ᱟᱹᱰᱤᱜᱟᱱ ᱠᱩᱲᱤ ᱦᱚᱯᱚᱱᱟᱜ ᱵᱟᱦᱟᱞᱤ ᱦᱩᱭᱱᱟ ᱪੌᱠᱤᱫᱟᱨ ᱨᱮ᱾ ᱛᱚ ᱩᱱᱤ ᱦᱟᱸᱜ ᱱᱚᱠᱨᱤ ᱧᱟᱢ ᱠᱟᱫ ᱛᱟᱦᱮᱱᱟᱭ᱾ ᱟᱨ ᱯᱟᱞᱮ ᱡᱟᱦᱟᱸ ᱞᱮᱠᱟ ᱩᱱᱤ ᱞᱟᱹᱭᱮᱫ ᱠᱟᱱᱟᱭ ᱠᱤ ᱚᱸᱰᱮᱱᱤᱡ ᱡᱟᱦᱟᱸ ᱛᱷᱟᱱᱟ ᱨᱮ ᱩᱱᱤ ᱱᱚᱠᱨᱤᱭᱮᱫ ᱛᱟᱦᱮᱱᱟ, ᱚᱸᱰᱮᱱᱤᱡ ᱜᱮ ᱛᱷᱟᱱᱟ ᱯᱨᱚᱵᱷᱟᱨᱤ ᱥᱟᱶᱛᱮ ᱩᱱᱤᱭᱟᱜ ᱚᱵᱳᱭᱫᱷ ᱥᱚᱢᱵᱚᱱᱫᱷ ᱢᱮᱱ ᱫᱟᱲᱮᱭᱟᱜᱼᱟ ᱵᱚᱱ᱾ ᱚᱵᱳᱭᱫᱷ ᱥᱚᱢᱵᱚᱱᱫᱷ ᱫᱚ ᱤᱥᱤᱞᱤᱭᱮ, ᱪᱮᱫᱟᱜ ᱥᱮ ᱩᱱᱠᱤᱱᱟᱜ ᱢᱟ ᱫᱩᱞᱟᱹᱲ ᱥᱟᱹᱜᱟᱹᱭ ᱛᱟᱦᱮᱸ ᱠᱟᱱ, ᱛᱚ ᱩᱱᱠᱤᱱ ᱛᱟᱞᱟᱨᱮ ᱯᱷᱤᱨ ᱮᱴᱟᱜ ᱦᱚᱲ ᱥᱟᱶᱛᱮ ᱫᱩᱞᱟᱹᱲ ᱥᱟᱹᱜᱟᱹᱭ ᱡᱚᱲᱟᱣᱮᱫ ᱠᱟᱱᱟ᱾ ᱛᱚ ᱱᱚᱣᱟ ᱨᱮ ᱩᱱᱤ ᱠᱩᱲᱤ ᱜᱤᱫᱽᱨᱟᱹ ᱦᱚᱸ ᱟᱹᱰᱤ ᱢᱟᱨᱟᱝ ᱜᱟᱹᱞᱛᱤ ᱠᱟᱱᱟ, ᱪᱮᱫᱟᱜ ᱥᱮ ᱩᱱᱤ ᱠᱩᱲᱤ ᱜᱤᱫᱽᱨᱟᱹ ᱟᱢ ᱱᱚᱠᱨᱤ ᱪᱟᱹᱠᱨᱤᱢ ᱧᱟᱢ ᱠᱮᱭᱟ, ᱢᱮᱱᱠᱷᱟᱱ ᱩᱱᱤ ᱡᱟᱦᱟᱸᱭ ᱥᱮᱫᱟᱭ ᱫᱩᱞᱟᱹᱲ ᱜᱟᱛᱮ ᱠᱟᱱ ᱛᱟᱢᱟ, ᱩᱱᱤ ᱫᱚ ᱪᱮᱫᱟᱜ ᱮᱢ ᱵᱟᱹᱜᱤᱭᱮᱫᱮᱭᱟ? ᱩᱱᱤ ᱫᱚ ᱵᱟᱝ ᱞᱟᱹᱠᱛᱤ ᱠᱟᱱᱟ, ᱵᱟᱝ ᱵᱟᱹᱜᱤ ᱞᱟᱹᱠᱛᱤ ᱠᱟᱱᱟ᱾ ᱪᱮᱫᱟᱜ ᱥᱮ ᱟᱵᱮᱱᱟᱜ ᱤᱱᱟᱹᱜ ᱫᱤᱱ ᱠᱷᱚᱱ ᱥᱟᱹᱜᱟᱹᱭ ᱢᱮᱱᱟᱜ ᱛᱟᱵᱮᱱᱟ, ᱟᱢ ᱱᱚᱠᱨᱤᱢ ᱧᱟᱢ ᱠᱮᱭᱟ᱾ ᱛᱚ ᱡᱟᱦᱟᱸ ᱞᱮᱠᱟ ᱠᱚ ᱢᱮᱱᱮᱫ ᱠᱟᱱᱟ ᱠᱤ ᱵᱟᱭᱟᱱ ᱞᱮᱠᱟᱛᱮ ᱟᱹᱰᱤᱜᱟᱱ ᱱᱤᱭᱩᱡᱽ ᱪᱮᱱᱮᱞ ᱨᱮ ᱠᱤ ᱩᱱᱤ ᱵᱟᱯᱞᱟ ᱠᱷᱚᱱᱮ ᱤᱭᱟᱹᱜ ᱠᱟᱱ ᱛᱟᱦᱮᱱᱟ, ᱢᱟᱱᱮ ᱤᱱᱠᱟᱨᱮᱫ ᱠᱟᱱ ᱛᱟᱦᱮᱱᱟ ᱠᱩᱲᱤ ᱜᱤᱫᱽᱨᱟᱹ ᱠᱤ ᱟᱢ ᱥᱟᱶᱛᱮ ᱫᱚ ᱵᱟᱹᱧ ᱵᱟᱯᱞᱟ᱾ ᱯᱟᱞᱮ ᱱᱚᱣᱟ ᱠᱷᱟᱹᱛᱤᱨ ᱜᱮ ᱠᱤ ᱩᱱᱤ ᱠᱩᱲᱤ ᱜᱤᱫᱽᱨᱟᱹ ᱫᱚ ᱱᱚᱠᱨᱤ ᱧᱟᱢ ᱞᱮᱫᱟ, ᱠᱚᱲᱟ ᱜᱤᱫᱽᱨᱟᱹ ᱫᱚ ᱪᱮᱫ ᱜᱮ ᱵᱟᱭ ᱪᱤᱠᱟᱹᱭᱮᱫᱟᱭ, ᱯᱟᱞᱮ ᱚᱱᱟ ᱠᱷᱟᱹᱛᱤᱨ ᱜᱮ ᱩᱱᱤ ᱤᱱᱠᱟᱨᱮᱫ ᱠᱟᱱ ᱛᱟᱦᱮᱱᱟᱭ᱾ ᱢᱮᱱᱠᱷᱟᱱ ᱱᱚᱝᱠᱟ ᱫᱚ ᱵᱟᱝ ᱞᱟᱹᱠᱛᱤ ᱛᱟᱦᱮᱸ ᱠᱟᱱᱟ, ᱪᱮᱫᱟᱜ ᱥᱮ ᱩᱱᱤ ᱦᱚᱸ ᱢᱤᱫ ᱫᱤᱱ ᱤᱱᱟᱹᱜ ᱫᱤᱱ ᱠᱷᱚᱱ ᱠᱩᱠᱢᱩᱭ ᱧᱮᱞ ᱟᱹᱜᱩ ᱠᱟᱫᱟ, ᱤᱱᱟᱹᱜ ᱫᱤᱱ ᱠᱷᱚᱱ ᱟᱢ ᱪᱮᱛᱟᱱ ᱨᱮ ᱵᱤᱥᱣᱟᱥᱮ ᱫᱚᱦᱚ ᱠᱟᱫᱟ, ᱯᱟᱹᱛᱭᱟᱹᱣᱮ ᱫᱚᱦᱚ ᱠᱟᱫᱟ, ᱵᱟᱝᱢᱟ ᱟᱹᱞᱤᱧ ᱢᱮᱱᱟᱜ ᱞᱤᱧᱟ᱾ ᱟᱨ ᱡᱚᱠᱷᱚᱱ ᱩᱱᱤ ᱱᱚᱠᱨᱤ ᱧᱟᱢ ᱠᱮᱜᱼᱟ, ᱟᱢ ᱮᱠᱟᱭ ᱫᱚ ᱵᱟᱢ ᱠᱷᱩᱥᱤ ᱠᱟᱱᱟ, ᱩᱱᱤ ᱦᱚᱸ ᱟᱹᱰᱤ ᱟᱭᱢᱟᱭ ᱠᱷᱩᱥᱤ ᱞᱮᱱᱟᱭ, ᱵᱟᱝᱢᱟ ᱠᱤ ᱤᱧ ᱱᱚᱠᱨᱤ, ᱤᱧ ᱨᱮᱱ ᱡᱟᱦᱟᱸᱭ ᱫᱚ ᱦᱤᱡᱩᱜ ᱠᱟᱱ ᱫᱤᱱ ᱨᱮ ᱵᱟᱹᱦᱩᱭ ᱵᱮᱱᱟᱜ ᱛᱤᱧᱟᱹ, ᱤᱧ ᱨᱮᱱ ᱡᱟᱦᱟᱸ ᱫᱩᱞᱟᱹᱲᱤᱭᱟᱹ ᱠᱟᱱᱟᱭ, ᱩᱱᱤ ᱱᱚᱠᱨᱤ ᱧᱟᱢ ᱠᱮᱜᱼᱟᱭ, ᱛᱚ ᱟᱹᱞᱤᱧᱟᱜ ᱦᱟᱸᱜ ᱡᱤᱵᱚᱱ ᱟᱹᱰᱤ ᱵᱮᱥ ᱪᱟᱞᱟᱜ ᱛᱟᱹᱞᱤᱧᱟ᱾ ᱢᱮᱱᱠᱷᱟᱱ ᱚᱱᱟ ᱠᱚ ᱥᱟᱱᱟᱢ ᱠᱩᱠᱢᱩ ᱛᱟᱞᱟᱨᱮ ᱩᱱᱤᱭᱟᱜ ᱫᱟᱜ ᱪᱟᱵᱟᱭᱮᱱ ᱛᱟᱭᱟ, ᱪᱮᱫᱟᱜ ᱥᱮ ᱩᱱᱤ ᱵᱟᱲᱟᱭ ᱧᱟᱢᱮᱫ ᱠᱟᱱᱟᱭ ᱠᱤ 14 ᱛᱟᱹᱨᱤᱠᱷ ᱦᱤᱞᱳᱜ ᱵᱟᱲᱟᱭ ᱧᱟᱢᱮᱫ ᱠᱟᱱᱟᱭ ᱠᱤ ᱩᱱᱤ ᱢᱤᱫᱴᱮᱱ ᱛᱷᱟᱱᱟ ᱯᱨᱚᱵᱷᱟᱨᱤ ᱥᱟᱶᱛᱮ ᱚᱵᱳᱭᱫᱷ ᱥᱚᱢᱵᱚᱱᱫᱷ ᱢᱮᱱᱟᱜ ᱛᱟᱭᱟ᱾ ᱛᱚ ᱚᱱᱟ ᱮᱫᱽᱨᱮ ᱛᱮᱜᱮ ᱩᱱᱤ ᱦᱟᱸᱜ 16 ᱛᱟᱹᱨᱤᱠᱷ ᱦᱤᱞᱳᱜ ᱱᱚᱜᱼᱚ ᱱᱤᱝᱠᱟ ᱵᱷᱤᱰᱤᱭᱳᱭ ᱨᱤᱞᱤᱡᱮᱫ ᱠᱟᱱᱟ, ᱟᱨ ᱩᱱᱤ ᱠᱷᱩᱫ ᱩᱱᱤ ᱠᱩᱲᱤ ᱜᱤᱫᱽᱨᱟᱹᱭ ᱜᱚᱡᱮ ᱠᱟᱱᱟ ᱮᱱᱦᱤᱞᱳᱜ, ᱟᱨ ᱜᱚᱡ ᱠᱟᱛᱮ ᱚᱱᱟ ᱪᱷᱩᱨᱤ ᱛᱮᱜᱮ ᱨᱮᱛᱟ ᱜᱚᱡ ᱠᱟᱛᱮ ᱟᱡ ᱦᱚᱸ ᱯᱷᱟᱹᱥᱤ ᱠᱟᱛᱮ ᱜᱚᱡᱚᱜ ᱠᱟᱱᱟᱭ᱾ ᱛᱚ ᱱᱚᱣᱟ ᱫᱚ ᱯᱟᱞᱮ ᱚᱱᱟ ᱢᱤᱫᱴᱮᱱ ᱢᱮᱱ ᱠᱟᱨᱚᱱ ᱫᱚᱵᱚᱱ ᱢᱮᱱᱠᱷᱟᱱ ᱫᱩᱞᱟᱹᱲ ᱨᱮ ᱫᱷᱳᱠᱟ᱾ ᱛᱚ ᱱᱚᱣᱟ ᱨᱮ ᱩᱱᱠᱤᱱ ᱵᱟᱱᱟ ᱦᱚᱲᱟᱜ ᱦᱚᱸ, ᱩᱱᱤ ᱠᱩᱲᱤ ᱜᱤᱫᱽᱨᱟᱹ ᱦᱚᱸ ᱜᱟᱹᱞᱛᱤ ᱦᱩᱭ ᱫᱟᱲᱮᱭᱟᱜᱼᱟ, ᱟᱨ ᱠᱩᱲᱤ ᱜᱤᱫᱽᱨᱟᱹ ᱥᱟᱶᱛᱮ ᱩᱱᱤ ᱠᱚᱲᱟ ᱜᱤᱫᱽᱨᱟᱹ ᱡᱟᱦᱟᱸᱭ ᱜᱚᱡᱮ ᱠᱟᱱᱟ, ᱩᱱᱤᱭᱟᱜ ᱦᱚᱸ ᱜᱟᱹᱞᱛᱤ ᱦᱩᱭ ᱫᱟᱲᱮᱭᱟᱜᱼᱟ, ᱟᱨ ᱥᱟᱶᱛᱮ ᱡᱟᱦᱟᱸᱭ ᱩᱱᱤ ᱛᱤᱥᱨᱟ ᱟᱫᱢᱤ ᱩᱱᱠᱤᱱ ᱛᱟᱞᱟᱨᱮ ᱢᱮᱱᱟᱜ ᱟᱠᱟᱫᱮᱭᱟ, ᱡᱟᱦᱟᱸᱭ ᱫᱚ ᱢᱚᱱᱳᱡᱽ ᱠᱩᱢᱟᱨ ᱢᱩᱨᱢᱩ ᱠᱚ ᱞᱟᱹᱭᱮ ᱠᱟᱱᱟ, ᱩᱱᱤᱭᱟᱜ ᱦᱚᱸ ᱜᱟᱹᱞᱛᱤ ᱦᱩᱭ ᱫᱟᱲᱮᱭᱟᱜᱼᱟ᱾ ᱛᱚ ᱦᱟᱸᱜ ᱱᱤᱛᱚᱜ ᱯᱩᱞᱤᱥ ᱪᱷᱟᱱᱵᱤᱱ ᱨᱮ ᱢᱮᱱᱟᱜ ᱠᱚᱣᱟ ᱠᱤ ᱥᱟᱹᱦᱤ ᱜᱮ ᱩᱱᱤ ᱠᱩᱲᱤ ᱜᱤᱫᱽᱨᱟᱹ ᱮᱴᱟᱜ ᱥᱟᱶᱛᱮ ᱚᱵᱳᱭᱫᱷ ᱥᱚᱢᱵᱚᱱᱫᱷ ᱛᱟᱦᱮᱸ ᱠᱟᱱ ᱛᱟᱭᱟ, ᱵᱟᱹᱲᱤᱡ ᱥᱟᱹᱜᱟᱹᱭ ᱛᱟᱦᱮᱸ ᱠᱟᱱ ᱛᱟᱭᱟ ᱥᱮ ᱵᱟᱝ, ᱱᱚᱣᱟ ᱥᱟᱞᱟ ᱵᱟᱪᱷᱟᱣ ᱨᱮ ᱢᱮᱱᱟᱜ ᱠᱚᱣᱟ, ᱯᱩᱞᱤᱥ ᱠᱚ ᱞᱟᱜᱟᱣ ᱠᱟᱱᱟ᱾ ᱟᱨ ᱱᱤᱛᱚᱜ ᱫᱚ ᱦᱟᱸᱜ ᱩᱱᱠᱤᱱ ᱠᱩᱲᱤ ᱜᱤᱫᱽᱨᱟᱹ ᱟᱨ ᱡᱟᱦᱟᱸ ᱩᱱᱤ ᱨᱮᱱ ᱵᱚᱭᱯᱷᱨᱮᱱᱰ ᱮ ᱛᱟᱦᱮᱸ ᱠᱟᱱᱟᱭ, ᱩᱱᱤ ᱢᱟ ᱦᱟᱸᱜ ᱵᱟᱹᱱᱩᱜ ᱠᱤᱱᱟ ᱱᱚᱣᱟ ᱫᱷᱩᱲᱤ ᱫᱷᱟᱹᱨᱛᱤ ᱨᱮᱢᱟ᱾ ᱛᱚ ᱱᱤᱛᱚᱜ ᱦᱟᱸᱜ ᱡᱟᱦᱟᱸ ᱚᱱᱟ ᱛᱷᱟᱱᱟ ᱯᱨᱚᱵᱷᱟᱨᱤ ᱠᱟᱱᱟᱭ, ᱩᱱᱤ ᱴᱷᱮᱡ ᱜᱮ ᱯᱟᱞᱮ ᱠᱚ ᱤᱱᱵᱷᱮᱥᱴᱤᱜᱮᱥᱚᱱ ᱞᱟᱹᱜᱤᱫ ᱯᱩᱞᱤᱥ ᱠᱚᱠᱚ ᱪᱟᱞᱟᱜ ᱠᱟᱱᱟ᱾ ᱚᱱᱟ ᱛᱟᱭᱚᱢ ᱦᱟᱸᱜ ᱵᱟᱲᱟᱭ ᱧᱟᱢᱚᱜᱼᱟ ᱵᱟᱝᱢᱟ ᱱᱚᱣᱟ ᱜᱷᱚᱴᱱᱟ ᱫᱚ ᱥᱟᱹᱨᱤ ᱫᱚ ᱪᱮᱫ ᱠᱟᱱᱟ ᱥᱮ ᱱᱟᱥᱮ ᱦᱚᱸ, ᱥᱮ ᱩᱱᱠᱩ ᱨᱮᱱ ᱜᱷᱟᱨᱚᱸᱡᱽ ᱨᱮᱱ ᱦᱚᱲ ᱠᱚᱠᱚ ᱠᱩᱞᱤ ᱵᱟᱪᱷᱟ ᱠᱚᱣᱟ, ᱟᱵᱚ ᱦᱚᱸ ᱵᱟᱵᱚᱱ ᱢᱮᱱ ᱫᱟᱲᱮᱭᱟᱜ ᱠᱟᱱᱟ᱾ ᱟᱨ ᱱᱚᱣᱟ ᱨᱮ ᱢᱤᱫᱴᱮᱱᱮ ᱜᱚᱡᱮ ᱠᱟᱱᱟᱭ, ᱱᱚᱣᱟ ᱦᱚᱸ ᱠᱟᱹᱥᱩᱨ ᱠᱟᱱ ᱜᱮᱭᱟ ᱠᱤ ᱟᱯᱱᱟ ᱠᱟᱹᱱᱩᱱ ᱟᱯᱱᱟᱨ ᱦᱟᱛ ᱨᱮ ᱦᱟᱛᱟᱣ ᱠᱮᱜᱼᱟ, ᱱᱚᱣᱟ ᱫᱚ ᱵᱟᱝ ᱪᱟᱹᱭ᱾ ᱢᱮᱱᱠᱷᱟᱱ ᱜᱚᱡ ᱠᱟᱛᱮ ᱠᱷᱩᱫ ᱩᱱᱤ ᱥᱟᱡᱟᱭ ᱧᱟᱢ ᱠᱮᱜᱼᱟᱭ, ᱢᱮᱱᱠᱷᱟᱱ ᱠᱷᱩᱫ ᱟᱡ ᱦᱚᱸ ᱥᱩᱥᱟᱭᱤᱰ ᱠᱮᱫᱟ, ᱢᱮᱱᱠᱷᱟᱱ ᱥᱟᱡᱟ ᱚᱠᱚᱭ ᱠᱚ ᱮᱢᱟᱭᱟ? ᱛᱚ ᱱᱚᱣᱟ ᱨᱮ ᱫᱳᱥᱤ ᱫᱚ ᱚᱠᱚᱭ ᱠᱟᱱᱟᱭ? ᱩᱱᱠᱤᱱ ᱡᱟᱦᱟᱸᱭ ᱠᱩᱲᱤ ᱜᱤᱫᱽᱨᱟᱹ ᱡᱳᱛᱤᱠᱟ ᱦᱮᱢᱵᱨᱚᱢ ᱥᱮ ᱩᱱᱤ ᱡᱟᱦᱟᱸᱭ ᱜᱚᱱᱮᱥ ᱢᱟᱹᱡᱷᱤ ᱩᱨᱯ ᱡᱚᱱ ᱠᱤᱥᱠᱩ ᱥᱮ ᱩᱱᱤ ᱢᱚᱱᱳᱡᱽ ᱠᱩᱢᱟᱨ ᱢᱩᱨᱢᱩ, ᱡᱟᱦᱟᱸᱭ ᱫᱚ ᱩᱱᱠᱤᱱ ᱛᱟᱞᱟᱨᱮ ᱵᱚᱞᱚ ᱞᱮᱱᱟᱭ, ᱟᱹᱠᱷᱤᱨ ᱫᱳᱥᱤ ᱫᱚ ᱚᱠᱚᱭ? ᱛᱚ ᱱᱚᱣᱟ ᱦᱟᱸᱜ ᱠᱚᱢᱮᱱᱴ ᱛᱟᱞᱟᱛᱮ ᱟᱯᱮᱭᱟᱜ ᱦᱩᱫᱤᱥ ᱫᱚ ᱪᱮᱫ ᱠᱟᱱᱟ, ᱚᱱᱟ ᱞᱟᱹᱭ ᱛᱟᱵᱚᱱ ᱯᱮ᱾ ᱢᱮᱱᱠᱷᱟᱱ ᱟᱵᱚ ᱫᱚ ᱦᱟᱸᱜ ᱵᱟᱵᱚᱱ ᱥᱟᱞᱟ ᱵᱟᱪᱷᱟᱣ ᱫᱟᱲᱮᱭᱟᱜ ᱠᱟᱱᱟ᱾ ᱱᱚᱣᱟ ᱞᱟᱹᱜᱤᱫ ᱫᱚ ᱟᱵᱚᱨᱮᱱ ᱯᱩᱞᱤᱥ ᱯᱨᱚᱥᱟᱥᱚᱱ ᱢᱮᱱᱟᱜ ᱠᱚᱣᱟ, ᱱᱩᱠᱩ ᱜᱮ ᱦᱟᱸᱜ ᱠᱚ ᱞᱟᱹᱭᱟ᱾ ᱢᱮᱱᱠᱷᱟᱱ ᱱᱚᱣᱟ ᱜᱷᱚᱴᱱᱟ ᱥᱟᱹᱨᱤᱜᱮ ᱟᱹᱰᱤ ᱜᱮ ᱫᱩᱠ ᱵᱩᱡᱩᱜ ᱠᱟᱱᱟ, ᱪᱮᱫᱟᱜ ᱥᱮ ᱩᱱᱤ ᱱᱚᱜᱼᱚ ᱱᱤᱝᱠᱟᱹᱱ ᱜᱷᱚᱴᱱᱟ ᱟᱧᱡᱟᱢ ᱮ ᱮᱢ ᱠᱮᱫᱟ᱾ ᱟᱯᱮᱭᱟᱜ ᱨᱟᱭ ᱨᱮ ᱱᱚᱣᱟ ᱫᱚ ᱪᱮᱫ ᱦᱩᱭᱩᱜ ᱠᱟᱱᱟ, ᱚᱱᱟ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱚ ᱥᱟᱱᱟᱢ ᱠᱚ ᱢᱩᱪᱟᱹᱫ ᱨᱮ ᱫᱩᱠ ᱥᱟᱶᱛᱮ ᱵᱟᱨᱭᱟ ᱟᱵᱚ ᱥᱟᱶᱛᱟ ᱥᱚᱢᱟᱡᱽ ᱨᱮᱱ ᱵᱟᱨᱭᱟ ᱦᱚᱯᱚᱱ, ᱢᱤᱫᱴᱮᱱ ᱠᱩᱲᱤ ᱦᱚᱯᱚᱱ, ᱢᱤᱫᱴᱮᱱ ᱠᱚᱲᱟ ᱦᱚᱯᱚᱱ ᱠᱤᱱ ᱪᱟᱞᱟᱣᱮᱱ ᱛᱟᱵᱚᱱᱟ᱾ ᱱᱚᱣᱟ ᱞᱟᱹᱜᱤᱫ ᱵᱟᱱᱟ ᱦᱚᱲ ᱡᱮᱢᱚᱱ ᱪᱚᱴ ᱥᱮᱨᱢᱟ ᱨᱮ ᱥᱩᱠ ᱨᱮ ᱫᱚᱦᱚ ᱠᱟᱹᱠᱤᱱ ᱢᱮ᱾ ᱟᱨ ᱵᱚᱱ ᱢᱮᱱ ᱫᱟᱲᱮᱭᱟᱜᱼᱟ, ᱱᱚᱝᱠᱟᱱ ᱠᱟᱫᱚᱢ ᱫᱚ ᱵᱟᱝ ᱨᱟᱠᱟᱵ ᱞᱟᱹᱠᱛᱤ ᱠᱟᱱᱟ᱾ ᱡᱮᱢᱚᱱ ᱩᱱᱤᱭᱟᱜ ᱚᱵᱳᱭᱫᱷ ᱥᱚᱢᱵᱚᱱᱫᱷ ᱢᱮᱱᱟᱜ ᱛᱟᱭᱟ, ᱩᱱᱤ ᱵᱟᱹᱜᱤᱭᱟᱭ ᱢᱮ, ᱥᱮ ᱥᱤᱠᱟᱭᱚᱛ ᱥᱮ ᱡᱟᱦᱟᱱᱟᱜ ᱚᱱᱠᱟ ᱢᱮᱱᱟᱜᱼᱟ ᱡᱟᱦᱟᱱᱟᱜ, ᱩᱱᱤ, ᱢᱮᱱᱠᱷᱟᱱ ᱩᱱᱤ ᱜᱚᱡ ᱠᱟᱛᱮ ᱟᱢ ᱦᱚᱸ ᱜᱚᱡᱚᱜ, ᱱᱚᱣᱟ ᱫᱚ ᱤᱧᱟᱹᱜ ᱱᱚᱡᱚᱨ ᱨᱮᱫᱚ ᱱᱚᱣᱟ ᱠᱚᱫᱚ ᱵᱮᱥ ᱵᱟᱝ ᱵᱮᱥᱟ᱾ ᱪᱮᱫᱟᱜ ᱥᱮ ᱟᱵᱚᱨᱮᱱ ᱦᱚᱯᱚᱱ ᱠᱟᱱ ᱜᱮᱭᱟ ᱠᱚ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱣᱟ ᱜᱮ ᱦᱟᱸᱜ᱾ ᱛᱚ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱫᱩᱠ ᱥᱟᱶᱛᱮ ᱢᱩᱪᱟᱹᱫ ᱡᱚᱦᱟᱨ᱾